ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱫᱤᱫᱤ ᱢᱟ ᱫᱤᱫᱤ ᱜᱮ, ᱥᱠᱩᱞ ᱨᱤᱱ ᱦᱚᱸ ᱫᱤᱫᱤ ᱜᱮ, ᱚᱝᱜᱚᱱᱵᱟᱲᱤ ᱨᱤᱱ ᱦᱚᱸ ᱫᱤᱫᱤ, ᱥᱚᱨᱠᱟᱨ ᱪᱟᱹᱠᱨᱤ ᱞᱮᱠᱷᱟᱱ ᱜᱮ ᱡᱷᱚᱛᱚ ᱜᱮ ᱫᱤᱫᱤ᱾ ᱱᱚᱝᱠᱟᱱᱤᱡ ᱢᱤᱫ ᱫᱤᱫᱤ ᱦᱩᱭᱩᱜ ᱠᱟᱱᱟ ᱠᱤᱱ ᱢᱚᱭᱩᱨᱵᱷᱚᱸᱡᱽ ᱦᱚᱱᱚᱛ ᱠᱩᱲᱤ-ᱚᱲᱟ ᱵᱚᱱᱚᱛ ᱥᱚᱨᱚᱜᱽ ᱪᱩᱲᱟᱹ ᱟᱹᱛᱩ ᱚᱝᱜᱚᱱᱵᱟᱲᱤ ᱨᱤᱱᱤᱡ ᱫᱤᱫᱤᱢᱟᱹᱱᱤ ᱢᱟᱱᱠᱚ ᱢᱩᱨᱢᱩ, ᱡᱟᱦᱟᱸᱭ ᱫᱤᱫᱤ ᱫᱚ ᱛᱮᱦᱮᱧ ᱫᱷᱟᱹᱵᱤᱡ ᱛᱮ ᱟᱹᱰᱤ ᱫᱤᱱ ᱦᱩᱭᱮᱱ ᱜᱮᱭᱟ ᱟᱹᱠᱤᱱᱟᱜ ᱠᱩᱥᱤ ᱠᱤᱱ ᱠᱟᱹᱢᱤ ᱟᱹᱜᱩᱭᱮᱫᱼᱟ᱾ ᱜᱤᱫᱽᱨᱟᱹ ᱟᱭᱳ ᱠᱚᱣᱟᱜ ᱥᱩᱵᱤᱫᱷᱟ ᱚᱥᱩᱵᱤᱫᱷᱟ ᱥᱟᱶᱛᱮ ᱠᱩᱲᱤ ᱜᱤᱫᱽᱨᱟᱹ ᱠᱚᱣᱟᱜ ᱡᱚᱢᱟᱜ ᱧᱩᱣᱟᱜ ᱟᱨ ᱴᱚᱞᱟ ᱩᱛᱱᱟᱹᱣ ᱵᱟᱠᱷᱨᱟ ᱥᱚᱨᱠᱟᱨ ᱯᱟᱦᱴᱟ ᱠᱷᱚᱱ ᱦᱤᱡᱩᱜ ᱠᱟᱱ ᱴᱟᱠᱟ ᱨᱮᱱᱟᱝ ᱦᱤᱥᱟᱹᱵ ᱚᱠᱚᱭ ᱴᱷᱮᱱ ᱦᱚᱸ ᱵᱟᱹᱠᱤᱱ ᱥᱚᱫᱚᱨᱮᱫᱼᱟ᱾ ᱪᱟᱞᱟᱣᱮᱱ ᱭᱟᱥ ᱵᱟᱹᱨᱰᱩ ᱨᱮ ᱯᱚᱧᱪᱟᱭᱮᱛ ᱯᱟᱦᱴᱟ ᱠᱷᱚᱱ ᱚᱝᱜᱚᱱᱵᱟᱲᱤ ᱫᱤᱫᱤ ᱠᱚ ᱴᱚᱞᱟ ᱦᱚᱲ ᱥᱚᱪᱮᱛᱚᱱ ᱞᱟᱹᱜᱤᱫ ᱫᱟᱭᱤᱛᱛᱚ ᱠᱚ ᱮᱢᱟᱜ ᱠᱚ ᱛᱟᱦᱮᱸᱫ᱾ ᱢᱮᱱᱠᱷᱟᱱ ᱢᱟᱱᱠᱚ ᱫᱤᱫᱤ ᱫᱚ ᱥᱚᱪᱮᱛᱚᱱ ᱢᱟ ᱥᱟᱺᱜᱤᱧ ᱨᱮᱱᱟᱜ ᱠᱟᱛᱷᱟ, ᱴᱚᱞᱟ ᱦᱚᱲ ᱩᱭᱩᱝ ᱞᱮᱠᱟ ᱦᱚᱸ ᱵᱟᱹᱠᱤᱱ ᱪᱟᱞᱟᱣ ᱞᱮᱱᱟ᱾ ᱱᱚᱣᱟ ᱠᱟᱛᱷᱟ ᱤᱫᱤ ᱠᱟᱛᱮ ᱴᱚᱞᱟ ᱦᱚᱲ ᱟᱡ ᱥᱟᱶ ᱜᱟᱞᱚᱪ ᱞᱮᱫ ᱵᱮᱲᱟ ᱨᱮ ᱚᱝᱜᱚᱱᱵᱟᱲᱤ ᱫᱤᱫᱤ ᱢᱟᱱᱠᱚ ᱢᱩᱨᱢᱩ ᱴᱚᱞᱟ ᱦᱚᱲ ᱠᱤᱱ ᱢᱮᱛᱟᱜ ᱠᱚᱣᱟ, "ᱚᱠᱟᱨᱮ ᱪᱮᱫ ᱯᱮ ᱪᱤᱠᱟᱹᱭᱮᱫᱼᱟ ᱪᱤᱠᱟᱹᱭ ᱯᱮ ᱫᱩ, ᱵᱤᱰᱤᱳ, ᱥᱤᱰᱤᱯᱤᱳ, ᱠᱚᱞᱮᱠᱴᱚᱨ ᱤᱧᱟᱹᱜ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾" ᱱᱚᱣᱟ ᱤᱫᱤ ᱠᱟᱛᱮ ᱴᱚᱞᱟ ᱨᱤᱱ ᱦᱚᱲ ᱵᱤᱰᱤᱳ ᱥᱟᱶᱛᱮ ᱥᱤᱰᱤᱯᱤᱳ ᱚᱞ ᱟᱠᱟᱨ ᱛᱮ ᱵᱟᱲᱟᱭ ᱦᱚᱪᱚ ᱞᱮᱫ ᱠᱤᱱ ᱨᱮᱦᱚᱸ ᱱᱤᱛᱚᱜ ᱫᱷᱟᱹᱵᱤᱡ ᱵᱟᱝ ᱠᱤᱱ ᱢᱮᱫ ᱞᱩᱛᱩᱨᱟᱜ ᱠᱟᱱ ᱜᱮᱭᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱢᱟ ᱟᱹᱵᱤᱱᱟᱜ ᱩᱯᱨᱩᱢ ᱫᱤ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱦᱤᱨᱟ ᱢᱩᱨᱢᱩ, ᱟᱹᱛᱩ ᱥᱚᱨᱚᱜᱽ ᱪᱩᱲᱟᱹ ᱟᱨ ᱠᱩᱞᱤᱭᱚᱲᱟ ᱵᱞᱚᱠ᱾ ᱱᱚᱰᱮ ᱪᱮᱫ ᱞᱟᱹᱜᱤᱫ ᱯᱮ ᱦᱮᱡ ᱟᱠᱟᱱ ᱛᱟᱵᱚᱱᱟ, ᱱᱚᱣᱟ ᱡᱮ ᱯᱮ ᱫᱷᱟᱨᱱᱟ ᱯᱮ ᱫᱩᱲᱩᱵ ᱟᱠᱟᱱᱟ, ᱪᱮᱫ ᱤᱫᱤ ᱠᱟᱛᱮ? ᱛᱮᱦᱮᱧ ᱱᱚᱰᱮ ᱞᱮ ᱦᱮᱡ ᱟᱠᱟᱱᱟ ᱡᱮ 4 ᱢᱟᱥ ᱜᱟᱱ ᱦᱩᱭᱱᱟ ᱟᱞᱮ ᱚᱝᱜᱚᱱᱵᱟᱲᱤ ᱞᱮ ᱪᱟᱹᱵᱤ ᱟᱠᱟᱫ ᱛᱟᱦᱮᱸᱫ᱾ ᱢᱟᱲᱟᱝ ᱚᱝᱜᱚᱱᱵᱟᱲᱤ ᱨᱮ ᱟᱞᱮ ᱚᱝᱜᱚᱱᱵᱟᱲᱤ ᱫᱤᱫᱤ ᱱᱚᱣᱟ ᱮᱢᱟᱱ ᱛᱮᱢᱟᱱ ᱡᱟᱦᱟᱸ ᱡᱚ ᱠᱷᱟᱫᱽᱭᱚ ᱠᱚᱠᱚ ᱧᱟᱢᱮᱫᱼᱟ ᱜᱤᱫᱽᱨᱟᱹ ᱠᱚ, ᱚᱱᱟ ᱠᱚ ᱟᱫᱷᱟ ᱵᱷᱟᱜᱽ ᱠᱟᱛᱮ ᱮᱢᱟᱞᱮ ᱠᱟᱱᱟᱭ ᱟᱨ ᱴᱷᱤᱠ ᱥᱚᱢᱚᱭ ᱨᱮᱦᱚᱸ ᱵᱟᱭ ᱮᱢᱟ ᱞᱮᱭᱟ᱾ ᱚᱱᱟ ᱠᱚ ᱪᱷᱟᱹᱛᱩᱣᱟᱹ ᱠᱚ ᱟᱨ ᱪᱟᱣᱞᱮ ᱠᱚᱦᱚᱸ ᱡᱩᱫᱤ ᱮᱢᱟᱞᱮ ᱠᱟᱱᱟ, ᱚᱱᱟ ᱠᱚᱦᱚᱸ ᱛᱤᱡᱩ ᱢᱤᱡᱩ ᱪᱟᱣᱞᱮ ᱠᱚ ᱟᱨ ᱜᱤᱫᱽᱨᱟᱹ ᱠᱚᱦᱚᱸ ᱴᱷᱤᱠ ᱵᱷᱟᱵᱮ ᱨᱮ ᱚᱱᱟ ᱠᱷᱟᱫᱽᱭᱚ ᱵᱟᱠᱚ ᱧᱟᱢ ᱞᱮᱭᱟ᱾ ᱚᱱᱟ ᱤᱫᱤ ᱠᱟᱛᱮ ᱢᱟᱲᱟᱝ ᱟᱞᱮ ᱯᱨᱚᱥᱟᱥᱚᱱ ᱠᱟᱜᱚᱡᱽ ᱯᱚᱛᱨᱚ ᱞᱮ ᱮᱢᱟᱜ ᱠᱚ ᱛᱟᱦᱮᱸᱫ, ᱛᱚ ᱪᱮᱫ ᱦᱚᱸ ᱵᱟᱠᱚ ᱥᱚᱢᱟᱫᱷᱟᱱ ᱠᱟᱜ ᱞᱮᱭᱟ᱾ ᱵᱟᱠᱚ ᱥᱚᱢᱟᱫᱷᱟᱱᱟᱜ ᱞᱮᱠᱷᱟᱱ ᱟᱨ ᱵᱚᱲᱦᱮ ᱦᱮᱡ ᱠᱟᱛᱮ ᱟᱞᱮ ᱱᱚᱰᱮ ᱵᱞᱚᱠ, ᱚᱱᱟ ᱠᱷᱟᱹᱛᱤᱨ ᱵᱞᱚᱠ ᱥᱟᱢᱱᱟ ᱨᱮᱞᱮ ᱫᱩᱲᱩᱵ ᱟᱠᱟᱱᱟ᱾ ᱟᱨ ᱟᱯᱮ ᱚᱠᱚᱭ ᱠᱚ ᱚᱞ ᱟᱛᱮ ᱯᱮ ᱮᱢᱟᱜ ᱠᱚ ᱛᱟᱦᱮᱸᱫ ᱱᱚᱣᱟ ᱤᱫᱤ ᱠᱟᱛᱮ? ᱦᱚᱸ, ᱮᱢ ᱠᱟᱜ ᱠᱚᱣᱟᱞᱮ ᱱᱚᱰᱮ, ᱵᱤᱰᱤᱳ ᱞᱮ ᱮᱢ ᱠᱟᱫᱮᱭᱟ, ᱠᱚᱞᱮᱠᱴᱚᱨ, ᱥᱚᱵ ᱠᱚᱞᱮᱠᱴᱚᱨ ᱡᱚᱛᱚ ᱞᱮ ᱮᱢ ᱠᱟᱜ ᱠᱚᱜᱮ ᱛᱟᱦᱮᱸᱫᱼᱟ᱾ ᱛᱚ ᱱᱤᱛ ᱫᱷᱟᱹᱵᱤᱡ ᱥᱤᱰᱤᱯᱤᱳ ᱠᱚᱦᱚᱸ ᱞᱮ ᱮᱢ ᱠᱟᱜ ᱠᱚᱣᱟ, ᱱᱤᱛ ᱫᱷᱟᱹᱵᱤᱡ ᱪᱮᱫ ᱩᱱᱠᱩᱣᱟᱜ ᱫᱮᱠᱷᱟ ᱫᱚᱨᱥᱚᱱ ᱜᱮ ᱵᱟᱹᱱᱩᱜᱼᱟ᱾ ᱟᱨ ᱱᱚᱣᱟ ᱤᱫᱤ ᱠᱟᱛᱮ ᱪᱮᱫ ᱠᱚ ᱞᱟᱹᱭᱟᱫ ᱯᱮ ᱛᱟᱦᱮᱸᱫ ᱡᱮ ᱱᱤᱱᱟᱹᱜ ᱫᱤᱱ ᱛᱟᱺᱜᱤ ᱯᱮ, ᱤᱱᱟᱹ ᱯᱚᱨᱮ ᱞᱮ ᱠᱟᱹᱢᱤᱭᱟᱯᱮᱭᱟ, ᱠᱤ ᱱᱚᱣᱟ ᱤᱫᱤ ᱠᱟᱛᱮ ᱞᱮ ᱵᱟᱝᱟ, ᱵᱟᱝᱟ, ᱚᱱᱠᱟ ᱢᱟ ᱪᱤᱞᱤ ᱦᱚᱸᱛᱚ ᱱᱤᱛ ᱫᱷᱟᱹᱵᱤᱡ ᱟᱹᱣᱨᱤ ᱠᱚ ᱦᱤᱡᱩᱜᱼᱟ᱾ ᱚᱱᱟ ᱠᱷᱟᱹᱛᱤᱨ ᱵᱚᱲᱦᱮ ᱟᱞᱮ ᱱᱚᱰᱮ ᱵᱞᱚᱠ ᱥᱟᱢᱱᱟ ᱦᱮᱡ ᱠᱟᱛᱮ ᱞᱮ, ᱜᱤᱫᱽᱨᱟᱹ ᱯᱤᱫᱽᱨᱟᱹ ᱦᱮᱡ ᱠᱟᱛᱮ ᱞᱮ ᱫᱩᱲᱩᱵ ᱟᱠᱟᱱᱟ᱾ ᱛᱤᱱᱟᱹᱜ ᱠᱷᱚᱱᱟᱜ ᱯᱮ ᱫᱩᱲᱩᱵ ᱟᱠᱟᱱᱟ ᱱᱚᱣᱟ ᱫᱚ? ᱦᱮᱡ ᱟᱠᱟᱱᱟᱞᱮ 9ᱴᱟ ᱯᱟᱠᱷᱟ ᱯᱟᱠᱷᱤ, ᱡᱷᱚᱛᱚ ᱞᱮ ᱥᱮᱴᱮᱨ ᱟᱠᱟᱱᱟ ᱜᱤᱫᱽᱨᱟᱹ ᱯᱤᱫᱽᱨᱟᱹ ᱟᱹᱜᱩ ᱠᱟᱛᱮ᱾ ᱟᱨ ᱟᱯᱮᱭᱟᱜ ᱫᱟᱹᱵᱤ ᱫᱚ ᱪᱮᱫ ᱛᱟᱦᱮᱱ ᱠᱟᱱ ᱛᱟᱵᱚᱱᱟ? ᱟᱞᱮ ᱫᱟᱹᱵᱤ ᱠᱟᱜ ᱞᱮ, ᱟᱞᱮ ᱵᱷᱟᱹᱜᱤ ᱴᱷᱤᱠ ᱠᱟᱹᱢᱤ ᱦᱩᱭᱩᱜ ᱢᱟ, ᱟᱞᱮ ᱱᱩᱭ ᱫᱤᱫᱤ ᱵᱟᱞᱮ ᱫᱚᱦᱚᱭᱮᱭᱟ, ᱟᱞᱮ ᱮᱴᱟᱜᱤᱡ ᱫᱤᱫᱤ ᱠᱚ ᱮᱢᱟ ᱞᱮ ᱢᱟ ᱡᱮᱢᱚᱱ᱾ ᱟᱨ ᱦᱚᱠ ᱡᱟᱦᱟᱸ ᱦᱩᱭᱩᱜᱼᱟ, ᱚᱱᱟ ᱫᱚ ᱟᱞᱮ ᱥᱚᱨᱠᱟᱨ ᱮᱢᱟ ᱞᱮ ᱠᱟᱱᱟ, ᱟᱞᱮ ᱫᱚ ᱚᱱᱟ ᱞᱮ ᱧᱟᱢ ᱢᱟ ᱜᱮ, ᱟᱞᱮ ᱱᱮᱭᱟᱭ ᱛᱟᱞᱮ ᱫᱚᱨᱠᱟᱨ᱾ ᱟᱨ ᱱᱚᱰᱮ ᱡᱮᱯᱮ ᱫᱩᱲᱩᱵ ᱟᱠᱟᱱ ᱛᱟᱵᱚᱱᱟ, ᱱᱚᱣᱟ ᱵᱷᱤᱛᱤᱨ ᱨᱮ ᱱᱤᱛ ᱫᱷᱟᱹᱵᱤᱡ ᱚᱠᱚᱭ ᱠᱚᱠᱚ ᱦᱮᱡ ᱟᱠᱟᱱ ᱛᱟᱵᱚᱱᱟ ᱪᱮ ᱵᱟᱝᱜᱮ? ᱟᱞᱮ ᱢᱟ 9ᱴᱟ ᱨᱮᱞᱮ ᱦᱮᱡ ᱟᱠᱟᱱᱟ, ᱛᱚ ᱟᱞᱮ ᱢᱟᱞᱮ ᱵᱟᱲᱟᱭᱟ 10ᱴᱟ ᱨᱮᱜᱮ ᱵᱞᱚᱠ ᱢᱟ ᱠᱷᱩᱞᱟᱹᱜᱼᱟ, ᱛᱚ ᱟᱞᱮ ᱢᱟ ᱚᱱᱟ ᱠᱷᱟᱹᱛᱤᱨ 9ᱴᱟ ᱨᱮᱞᱮ ᱥᱮᱴᱮᱨ ᱟᱠᱟᱱᱟ᱾ ᱱᱤᱛ ᱫᱷᱟᱹᱵᱤᱡ ᱪᱤᱞᱤᱭᱟᱜ ᱫᱮᱠᱷᱟ ᱫᱚᱨᱥᱚᱱ ᱦᱚᱸ ᱟᱹᱣᱨᱤ ᱞᱮ ᱧᱮᱞ, ᱪᱤᱞᱤ ᱦᱚᱸ ᱱᱟᱦᱟᱜ ᱟᱹᱣᱨᱤ ᱠᱚ ᱠᱩᱞᱤ ᱞᱮᱭᱟ ᱡᱮ ᱪᱮᱫ ᱠᱷᱟᱹᱛᱤᱨ ᱯᱮ ᱫᱩᱲᱩᱵ ᱟᱠᱟᱱᱟ ᱢᱮᱱᱛᱮ᱾ ᱱᱚᱜᱼᱚᱭ ᱛᱤᱠᱤᱱ ᱟᱹᱪᱩᱨᱚᱜ ᱠᱟᱱ ᱜᱮᱭᱟ ᱱᱟᱦᱟᱜ, ᱜᱤᱫᱽᱨᱟᱹ ᱯᱤᱫᱽᱨᱟᱹ ᱨᱮᱸᱜᱮᱡ ᱛᱮᱞᱮ ᱫᱩᱲᱩᱵ ᱟᱠᱟᱱ ᱜᱮᱭᱟ, ᱛᱚ ᱪᱤᱞᱤ ᱦᱚᱸ ᱟᱹᱣᱨᱤ ᱠᱚ ᱦᱤᱡᱩᱜ ᱱᱟᱦᱟᱜ, ᱱᱤᱛ ᱦᱚᱸ ᱟᱹᱣᱨᱤ ᱞᱮ ᱧᱮᱞ ᱠᱚᱣᱟ᱾ ᱟᱞᱮ ᱢᱟ ᱚᱱᱟ ᱠᱷᱟᱹᱛᱤᱨ ᱢᱮᱱ ᱜᱮᱴ ᱨᱮᱞᱮ ᱫᱩᱲᱩᱵ ᱟᱠᱟᱱᱟ ᱡᱮ ᱚᱠᱟ ᱥᱮᱫ ᱛᱮᱠᱚ ᱵᱚᱞᱚᱱ ᱠᱟᱱᱟ, ᱪᱤᱞᱤ ᱠᱚᱠᱚ ᱦᱤᱡᱩᱜ ᱠᱟᱱᱟ ᱢᱮᱱᱛᱮ᱾ ᱟᱨ ᱱᱚᱣᱟ ᱡᱩᱫᱤ ᱟᱯᱮ ᱱᱚᱣᱟ ᱫᱩᱲᱩᱵ ᱟᱠᱟᱱᱟ ᱯᱮ, ᱱᱚᱣᱟ ᱵᱷᱤᱛᱤᱨ ᱨᱮ ᱡᱩᱫᱤ ᱵᱟᱝ ᱠᱚ ᱟᱸᱡᱚᱢᱟ, ᱱᱚᱣᱟ ᱢᱟᱲᱟᱝ ᱛᱮ ᱪᱮᱫ ᱯᱮ ᱠᱟᱹᱢᱤᱭᱟ ᱯᱮ ᱢᱮᱱᱛᱮ ᱯᱮ ᱩᱭᱦᱟᱹᱨ ᱟᱠᱟᱫᱼᱟ? ᱢᱟᱲᱟᱝ ᱟᱨ ᱪᱮᱫ ᱞᱮ ᱠᱟᱹᱢᱤᱭᱟ? ᱡᱚ ᱟᱞᱮᱭᱟᱜ ᱡᱟᱦᱟᱸ ᱱᱮᱭᱟᱭ ᱧᱟᱢ ᱠᱟᱛᱷᱟ, ᱱᱚᱣᱟ ᱟᱹᱣᱨᱤ ᱠᱚ ᱥᱚᱢᱟᱫᱷᱟᱱ ᱟᱞᱮ ᱵᱷᱳᱨ ᱟᱞᱮ ᱫᱚ ᱱᱚᱰᱮ ᱜᱮᱞᱮ ᱫᱩᱲᱩᱵ ᱠᱚᱜᱼᱟ, ᱡᱮᱢᱚᱱ ᱟᱞᱮ ᱚᱱᱟ ᱱᱮᱭᱟᱭ ᱞᱮ ᱧᱟᱢ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱩᱯᱨᱩᱢ ᱪᱟᱸᱫᱽᱨᱟ ᱦᱟᱸᱥᱫᱟ, ᱟᱹᱛᱩ ᱥᱚᱨᱚᱜᱽ ᱪᱤᱲᱟᱹ, ᱡᱟᱦᱮᱨ ᱴᱚᱞᱟ, ᱫᱤᱠᱩ ᱛᱮᱫᱚ ᱠᱚ ᱢᱮᱛᱟᱜ ᱠᱟᱱᱟ ᱯᱩᱨᱩᱱᱟ ᱥᱟᱹᱦᱤ ᱢᱮᱱᱛᱮ᱾ ᱟᱞᱮ ᱛᱮᱦᱮᱧ ᱱᱚᱣᱟ ᱵᱞᱚᱠ ᱨᱮ ᱫᱩᱲᱩᱵ ᱞᱟᱹᱜᱤᱫ ᱞᱮ ᱵᱚᱲᱦᱮ ᱟᱠᱟᱱᱟ᱾ ᱟᱞᱮ ᱛᱮᱦᱮᱧ ᱫᱷᱟᱹᱵᱤᱡ 4 ᱪᱟᱸᱫᱚ ᱯᱚᱞᱚᱢᱚᱜ ᱠᱟᱱᱟ, ᱟᱞᱮᱭᱟᱜ ᱱᱮᱭᱟᱭ ᱡᱟᱦᱟᱸ ᱞᱮ ᱧᱟᱢ ᱨᱮᱱᱟᱜ ᱠᱟᱛᱷᱟ ᱵᱟᱝ ᱠᱚ ᱮᱢᱟ ᱞᱮ ᱠᱟᱱᱟ᱾ ᱚᱱᱟᱛᱮ ᱛᱮᱦᱮᱧ ᱟᱞᱮ ᱱᱚᱣᱟ ᱵᱞᱚᱠ ᱥᱟᱢᱟᱝ ᱨᱮ ᱫᱩᱲᱩᱵ ᱞᱟᱹᱜᱤᱫ ᱞᱮ ᱵᱚᱲᱦᱮ ᱟᱠᱟᱱᱟ᱾ ᱟᱯᱮᱭᱟᱜ ᱚᱝᱜᱚᱱᱵᱟᱲᱤ ᱠᱚᱨᱢᱤ ᱩᱱᱤ ᱢᱚᱱ ᱤᱪᱪᱷᱟᱹᱭ ᱠᱟᱹᱢᱤ ᱠᱟᱱᱟ, ᱢᱚᱱ ᱤᱪᱪᱷᱟᱹᱭ ᱠᱟᱹᱢᱤ ᱠᱟᱱᱟ, ᱟᱞᱮ ᱟᱹᱛᱩ ᱦᱚᱲᱟᱜ ᱠᱟᱛᱷᱟ ᱵᱟᱭ ᱢᱟᱱᱟᱣ ᱵᱟᱛᱟᱣᱮᱫᱼᱟ᱾ ᱚᱱᱟ ᱤᱫᱤ ᱠᱟᱛᱮ ᱡᱟᱦᱟᱸ ᱥᱚᱨᱯᱚᱧᱪ ᱞᱮ ᱫᱮᱞᱟ ᱟᱫᱮ ᱛᱟᱦᱮᱸᱫ ᱥᱚᱢᱟᱫᱷᱟᱱ ᱞᱟᱹᱜᱤᱫ ᱛᱮ, ᱵᱷᱩᱞ ᱵᱷᱩᱴᱠᱟᱹ ᱢᱟ ᱚᱱᱠᱟ ᱢᱟᱹᱱᱢᱤ ᱡᱤᱵᱚᱱ ᱨᱮ ᱛᱟᱦᱮᱱ ᱜᱮᱭᱟ, ᱥᱚᱢᱟᱫᱷᱟᱱ ᱞᱟᱹᱜᱤᱫ ᱥᱚᱨᱯᱚᱧᱪ ᱞᱮ ᱦᱚᱦᱚᱣᱟᱫᱮᱭᱟ᱾ ᱥᱚᱨᱯᱚᱧᱪ ᱟᱞᱮ ᱟᱹᱛᱩ ᱨᱤᱱᱤᱡ ᱫᱚ ᱦᱩᱭᱩᱜ ᱠᱟᱱᱟ ᱢᱚᱠᱚᱨ ᱫᱷᱚᱡᱽ ᱢᱩᱨᱢᱩ᱾ ᱢᱮᱱᱠᱷᱟᱱ ᱩᱱᱤ ᱥᱚᱨᱯᱚᱧᱪ ᱵᱟᱭ ᱠᱷᱟᱹᱛᱤᱨ ᱟᱫᱮᱭᱟ᱾ ᱥᱚᱨᱯᱚᱧᱪ ᱮ ᱢᱮᱛᱟ ᱟᱫᱮᱭᱟ, "ᱱᱚᱝᱠᱟᱱ ᱥᱚᱨᱯᱚᱧᱪ ᱠᱚᱫᱚ ᱯᱮᱱᱴ ᱛᱩᱫ ᱠᱟᱛᱮᱧ ᱫᱟᱞ ᱠᱚᱣᱟ᱾" ᱢᱮᱱᱠᱷᱟᱱ ᱟᱞᱮ ᱚᱯᱚᱢᱟᱱ ᱞᱮ ᱵᱩᱡᱷᱟᱹᱣ ᱠᱮᱜᱼᱟ, ᱞᱟᱡᱟᱣ ᱞᱮ ᱵᱩᱡᱷᱟᱹᱣ ᱠᱮᱜᱼᱟ, ᱢᱤᱫᱴᱟᱝ ᱧᱩᱛᱩᱢᱟᱱ ᱦᱚᱲᱮ ᱚᱯᱚᱢᱟᱱ ᱠᱮᱫᱮᱭᱟ᱾ ᱥᱟᱶᱛᱮ ᱚᱱᱟ ᱦᱚᱸ ᱫᱷᱚᱢᱚᱠ ᱮ ᱮᱢᱟᱜ ᱞᱮᱭᱟ ᱟᱞᱮ ᱟᱹᱛᱩ ᱦᱚᱲ, "ᱟᱯᱮ ᱤᱧᱟᱹᱜ ᱪᱮᱫ ᱯᱮ ᱪᱷᱩᱲᱟᱹᱣ ᱛᱤᱧᱟ? ᱤᱧᱟᱹᱜ ᱫᱚ ᱟᱹᱰᱤ ᱥᱟᱺᱜᱤᱧ ᱛᱤ ᱢᱮᱱᱟᱜ ᱛᱤᱧᱟ, ᱤᱧᱟᱹᱜ ᱛᱤ ᱪᱩᱯᱩᱫ ᱨᱮ ᱡᱷᱚᱛᱚ ᱦᱚᱲ ᱢᱮᱱᱟᱜ ᱠᱚᱣᱟ᱾" ᱥᱟᱶᱛᱮ ᱱᱩᱠᱩ ᱜᱤᱫᱽᱨᱟᱹ ᱠᱚᱦᱚᱸ ᱚᱝᱜᱚᱱᱵᱟᱲᱤ ᱥᱮᱱᱴᱟᱨ ᱨᱮ ᱛᱤᱱᱟᱹᱜ ᱜᱟᱱ ᱪᱚ ᱚᱞ ᱟᱠᱟᱨ ᱛᱮᱞᱮ ᱮᱢ ᱟᱠᱟᱫ ᱠᱚᱣᱟ ᱟᱨ ᱛᱤᱱᱟᱹᱜ ᱜᱟᱱ ᱪᱚ ᱵᱟᱝ ᱚᱞ ᱧᱟᱢ ᱟᱠᱟᱱᱟ᱾ ᱚᱱᱠᱟ ᱚᱞ ᱞᱮᱠᱷᱟᱱ ᱢᱟ ᱠᱷᱟᱛᱟ ᱯᱮᱨᱮᱡᱚᱜ ᱨᱮᱦᱚᱸ ᱟᱡᱟᱜ ᱵᱷᱩᱞ ᱜᱮ ᱵᱟᱝ ᱪᱟᱵᱟᱜᱼᱟ, ᱩᱱᱟᱹᱝ ᱵᱷᱩᱞ ᱛᱟᱭ᱾ ᱜᱤᱫᱽᱨᱟᱹ ᱠᱚ ᱥᱮᱱᱴᱟᱨ ᱨᱮ ᱫᱟᱹᱱᱫᱽᱨᱟᱹᱣ ᱠᱚᱣᱟᱭ, ᱠᱷᱟᱨᱟᱯ ᱠᱟᱛᱷᱟ ᱛᱮ ᱢᱮᱛᱟ ᱟᱠᱚᱣᱟᱭ, ᱵᱤᱫᱷᱩᱣᱟᱹ ᱜᱤᱫᱽᱨᱟᱹ, ᱵᱤᱫᱷᱩᱣᱟᱹ ᱜᱤᱫᱽᱨᱟᱹ ᱢᱚᱨᱚᱱᱚᱜ ᱠᱟᱱᱟ ᱯᱮ, ᱫᱩᱱᱤᱭᱟᱹ ᱱᱚᱝᱠᱟ ᱠᱟᱛᱷᱟᱭ ᱮᱜᱮᱨ ᱠᱚᱣᱟ᱾ ᱟᱨ ᱡᱟᱦᱟᱱᱟᱜ ᱥᱟᱨᱴᱤᱯᱷᱤᱠᱮᱴ ᱠᱚ ᱩᱰᱩᱠ ᱠᱷᱟᱱ ᱚᱝᱜᱚᱱᱵᱟᱲᱤ ᱠᱷᱚᱱ, ᱥᱟᱨᱴᱤᱯᱷᱤᱠᱮᱴ ᱵᱟᱵᱚᱫ ᱛᱮ ᱴᱟᱠᱟᱭ ᱦᱟᱛᱟᱣᱮᱜᱼᱟ᱾ ᱚᱠᱚᱭ ᱵᱚᱠᱟ ᱦᱚᱲ ᱠᱚᱴᱷᱮᱱ ᱫᱚ ᱴᱟᱠᱟᱭ ᱦᱟᱛᱟᱣᱮᱜᱼᱟ, ᱚᱠᱚᱭ ᱪᱟᱞᱟᱠ ᱦᱚᱲ ᱠᱚᱴᱷᱮᱱ ᱫᱚ ᱱᱟᱦᱟᱜ ᱩᱱᱠᱩ ᱫᱚᱠᱚ ᱢᱮᱛᱟᱭ ᱠᱟᱱ ᱠᱷᱟᱱ ᱩᱱᱠᱩ ᱫᱚ ᱯᱩᱪᱩᱡᱮᱫ ᱠᱚᱣᱟ᱾ ᱱᱤᱫᱷᱟᱹᱱ ᱱᱟᱪᱟᱨ ᱦᱚᱲ ᱠᱚᱴᱷᱮᱱ ᱫᱚ ᱴᱟᱠᱟ ᱠᱚᱭ ᱦᱟᱛᱟᱣᱮᱜᱼᱟ᱾ ᱟᱨ ᱱᱚᱣᱟ ᱚᱝᱜᱚᱱᱵᱟᱲᱤ ᱨᱮ ᱜᱤᱫᱽᱨᱟᱹ ᱠᱚ ᱥᱤᱠᱷᱱᱟᱹᱛ ᱵᱟᱝ ᱮᱢ ᱠᱟᱛᱮᱫ ᱚᱝᱜᱚᱱᱵᱟᱲᱤ ᱨᱮ ᱟᱡ SKS ᱢᱤᱫᱴᱟᱝ ᱜᱨᱩᱯ ᱟᱨ ᱵᱟᱝᱢᱟ ᱱᱚᱝᱠᱟ ᱟᱭᱢᱟ ᱜᱨᱩᱯ ᱤᱫᱤ ᱠᱟᱛᱮ ᱟᱞᱳᱪᱚᱱᱟᱭᱟ᱾ ᱟᱹᱠᱤᱱᱟᱜ ᱧᱩᱛᱩᱢ ᱫᱚ? ᱟᱹᱠᱤᱱᱟᱜ ᱧᱩᱛᱩᱢ ᱫᱚ ᱦᱩᱭᱩᱜ ᱠᱟᱱᱟ ᱢᱟᱱᱠᱚ ᱢᱩᱨᱢᱩ, ᱟᱞᱮ ᱚᱱᱟ ᱴᱚᱞᱟ ᱨᱤᱱᱤᱡ ᱵᱟᱹᱦᱩ ᱜᱮ᱾ ᱟᱨ ᱱᱚᱰᱮ ᱛᱮᱦᱮᱧ ᱟᱯᱮ ᱯᱮ ᱡᱟᱣᱨᱟ ᱟᱠᱟᱱ ᱛᱟᱵᱚᱱ ᱫᱚ, ᱱᱤᱛ ᱫᱷᱟᱹᱵᱤᱡ ᱛᱮ ᱚᱠᱚᱭ ᱠᱚ ᱦᱮᱡ ᱟᱠᱟᱱ ᱛᱟᱵᱚᱱᱟ ᱪᱮ ᱵᱟᱝᱜᱮ ᱯᱨᱚᱥᱟᱥᱚᱱ? ᱯᱨᱚᱥᱟᱥᱚᱱ ᱱᱤᱛ ᱫᱷᱟᱹᱵᱤᱡ ᱛᱮᱢᱟ ᱟᱞᱮᱭᱟᱜ ᱢᱮᱫ ᱥᱟᱢᱟᱝ ᱨᱮ ᱟᱹᱣᱨᱤ ᱠᱚ ᱯᱟᱲᱟᱜᱼᱟ, ᱵᱟᱝ ᱠᱚ ᱥᱚᱫᱚᱨ ᱟᱠᱟᱱᱟ᱾ ᱚᱱᱟᱛᱮ ᱱᱤᱛᱚᱜ ᱱᱚᱣᱟ ᱥᱤᱛᱩᱝ ᱨᱮ ᱟᱞᱮ ᱠᱚᱥᱴᱚ ᱵᱩᱡᱷᱟᱹᱜ ᱠᱟᱱ ᱨᱮᱦᱚᱸ ᱪᱤᱠᱟᱹᱭᱟᱢ, ᱫᱩᱲᱩᱵ ᱛᱮᱞᱮ ᱵᱚᱲᱦᱮ ᱟᱠᱟᱱᱟ ᱦᱚᱠ ᱠᱷᱟᱹᱛᱤᱨ, ᱡᱮ ᱟᱞᱮᱭᱟᱜ ᱦᱚᱠ ᱫᱚ ᱫᱟᱭᱟᱜ ᱢᱟᱠᱚ ᱟᱨ ᱟᱞᱮᱭᱟᱜ ᱦᱚᱠ ᱠᱚ ᱮᱢᱟ ᱞᱮ ᱢᱟ᱾ ᱟᱨ ᱡᱩᱫᱤ ᱵᱟᱠᱚ ᱮᱢᱟ ᱯᱮ ᱠᱷᱟᱱ ᱟᱯᱮ ᱪᱮᱫ ᱯᱮ ᱪᱤᱠᱟᱹᱭᱟ ᱢᱮᱱᱛᱮ ᱟᱜᱟᱢ ᱫᱤᱱ ᱨᱮᱯᱮ ᱩᱭᱦᱟᱹᱨ ᱠᱟᱜᱼᱟ? ᱡᱩᱫᱤ ᱟᱞᱮᱭᱟᱜ ᱦᱚᱠ ᱵᱟᱝ ᱠᱚ ᱮᱢᱟ ᱞᱮᱭᱟ, ᱛᱤᱱ ᱵᱷᱳᱨ ᱟᱞᱮᱭᱟᱜ ᱦᱚᱠ ᱵᱟᱝ ᱞᱮ ᱧᱟᱢᱟ, ᱦᱩᱭᱛᱚ ᱱᱚᱣᱟ ᱢᱟᱲᱟᱭ ᱢᱟᱲᱟᱭ ᱥᱤᱛᱩᱝ ᱨᱮ ᱫᱩᱲᱩᱵ ᱛᱮᱜᱮ ᱞᱮ ᱵᱚᱲᱦᱮᱜᱼᱟ, ᱟᱞᱮᱭᱟᱜ ᱦᱚᱠ ᱟᱹᱣᱨᱤ ᱞᱮ ᱧᱟᱢ ᱫᱷᱟᱹᱵᱤᱡ ᱫᱚ᱾ ᱟᱹᱰᱤ ᱟᱹᱰᱤ ᱥᱟᱨᱦᱟᱣ ᱜᱚᱢᱠᱮ᱾ ᱫᱚᱥᱟᱨ ᱠᱷᱚᱵᱚᱨ, ᱠᱟᱛᱷᱟ ᱨᱮᱠᱚ ᱢᱮᱱᱟ, ᱦᱟᱹᱠᱩ ᱦᱟᱹᱠᱩ ᱨᱚᱴᱮ ᱞᱮᱠᱟ ᱚᱲᱟᱜ ᱰᱷᱤᱝᱠᱤ ᱛᱟᱭᱟᱱᱮᱱᱟ᱾ ᱚᱲᱟᱜ ᱨᱮ ᱟᱭᱳ ᱵᱟᱵᱟ ᱦᱚᱯᱚᱱ ᱠᱚᱣᱟᱜ ᱡᱚᱢᱟᱜ ᱧᱩᱣᱟᱜ ᱠᱟᱛᱷᱟ ᱵᱟᱝᱠᱤᱱ ᱵᱩᱡᱷᱟᱹᱣ ᱠᱷᱟᱱ ᱫᱚ, ᱦᱚᱯᱚᱱ ᱠᱚ ᱪᱮᱫ ᱠᱚ ᱪᱤᱠᱟᱹ ᱞᱮᱠᱷᱟᱱ ᱟᱭᱳ ᱵᱟᱵᱟ ᱠᱤᱱ ᱟᱸᱡᱚᱢᱟ? ᱴᱷᱤᱠ ᱱᱚᱝᱠᱟᱱᱟᱜ ᱜᱷᱚᱴᱚᱱ ᱜᱷᱚᱴᱟᱣ ᱟᱠᱟᱱᱟ ᱵᱟᱞᱮᱥᱚᱨ ᱦᱚᱱᱚᱛ ᱵᱚᱥᱛᱟ ᱵᱚᱱᱚᱛ ᱠᱩᱲᱤᱭᱟᱹ ᱯᱚᱧᱪᱟᱭᱮᱛ ᱨᱤᱱ ᱦᱚᱲ ᱟᱠᱚᱣᱟᱜ ᱯᱚᱧᱪᱟᱭᱮᱛ ᱨᱮ ᱦᱚᱠ ᱟᱹᱭᱫᱟᱹᱨᱤ ᱧᱟᱢ ᱞᱟᱹᱜᱤᱫ ᱫᱟᱲᱮ ᱦᱚᱪᱚ ᱞᱮᱫᱮᱭᱟ ᱠᱚ BJD party ᱠᱷᱚᱱ ᱥᱚᱨᱯᱚᱧᱪ ᱢᱟᱹᱱᱤ ᱫᱮᱵᱤᱠᱟ ᱥᱚᱨᱮᱱ᱾ ᱱᱩᱠᱤᱱ ᱫᱚ ᱱᱤᱛᱚᱜ ᱫᱷᱟᱹᱵᱤᱡ ᱯᱚᱧᱪᱟᱭᱮᱛ ᱨᱮ ᱡᱟᱱᱟᱢ ᱟᱭᱳ ᱞᱮᱠᱟ ᱛᱤᱸᱜᱩ ᱠᱟᱛᱮ ᱨᱮᱦᱚᱸ ᱠᱷᱮᱨᱣᱟᱲ ᱦᱚᱯᱚᱱ ᱠᱚᱣᱟᱜ ᱡᱟᱦᱮᱨ ᱜᱟᱲ ᱯᱟᱹᱪᱨᱤ, ᱚᱞ ᱪᱤᱠᱤ ᱟᱥᱲᱟ, ᱜᱚᱸᱥᱟᱲᱮ ᱚᱲᱟᱜ ᱵᱟᱝᱠᱤᱱ ᱵᱮᱱᱟᱣ ᱟᱠᱚ ᱠᱟᱱᱟ ᱥᱮ ᱯᱚᱧᱪᱟᱭᱮᱛ ᱨᱤᱱ ᱠᱷᱮᱨᱣᱟᱲ ᱦᱚᱯᱚᱱ ᱠᱚᱣᱟᱜ ᱠᱟᱛᱷᱟ ᱵᱟᱝᱠᱤᱱ ᱟᱸᱡᱚᱢᱮᱜᱼᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱫᱮᱵᱤᱠᱟ ᱥᱚᱨᱮᱱ᱾ ᱚᱲᱟᱜ ᱚᱠᱟ ᱨᱮ ᱛᱟᱵᱤᱱ? ᱵᱮᱜᱩᱱᱤᱭᱟᱹ᱾ ᱟᱹᱵᱤᱱ ᱫᱚ ᱚᱠᱟ ᱯᱚᱫᱚᱵᱤ ᱨᱮ ᱢᱮᱱᱟᱜ ᱵᱤᱱᱟ? ᱟᱹᱞᱤᱧ ᱫᱚ ᱥᱚᱨᱯᱚᱧᱪ᱾ ᱚᱠᱟ ᱯᱚᱧᱪᱟᱭᱮᱛ? ᱠᱩᱰᱤᱭᱟᱹ ᱜᱨᱟᱢ ᱯᱚᱧᱪᱟᱭᱮᱛ᱾ ᱛᱤᱱᱟᱹᱜ ᱴᱤ ᱣᱟᱨᱰ ᱢᱮᱱᱟᱜᱼᱟ? 12ᱴᱤ᱾ ᱦᱳᱭ᱾ 12ᱴᱤ ᱣᱟᱨᱰ ᱨᱮ ᱟᱹᱞᱤᱧ ᱦᱚᱨ, ᱴᱤᱭᱩᱵᱽᱣᱮᱞ, ᱞᱟᱭᱤᱴ ᱟᱨ ᱠᱤᱪᱷᱤ ᱚᱲᱟᱜ ᱠᱚᱞᱤᱧ ᱠᱟᱹᱢᱤ ᱟᱠᱟᱫᱼᱟ᱾ ᱟᱹᱫᱤᱵᱟᱹᱥᱤ ᱞᱟᱹᱜᱤᱫ ᱢᱟ ᱚᱱᱠᱟ ᱪᱮᱫ ᱦᱚᱸ ᱜᱟᱭᱤᱰᱞᱟᱭᱤᱱ ᱢᱟ ᱵᱟᱹᱪᱩᱜ ᱟᱹᱱᱤᱡ, ᱛᱚ ᱜᱟᱭᱤᱰᱞᱟᱭᱤᱱ ᱢᱟ ᱥᱚᱢᱟᱱ ᱜᱮ ᱢᱮᱱᱟᱜᱼᱟ᱾ ᱚᱱᱟ ᱚᱱᱩᱥᱟᱨ ᱛᱮ ᱟᱹᱞᱤᱧ ᱦᱚᱸ ᱚᱠᱟᱨᱮ ᱪᱮᱫ ᱠᱚ ᱫᱚᱨᱠᱟᱨ ᱠᱟᱱᱟ ᱟᱹᱫᱤᱵᱟᱹᱥᱤ ᱞᱟᱹᱜᱤᱫ, ᱚᱱᱟ ᱜᱮᱞᱤᱧ ᱥᱟᱦᱟᱡᱽᱡᱚ ᱟᱠᱟᱫ ᱠᱚᱣᱟ᱾ ᱚᱠᱟ ᱚᱠᱟ ᱱᱚᱰᱮ ᱟᱵᱚ ᱯᱚᱱᱭᱟ ᱡᱮ ᱟᱹᱫᱤᱵᱟᱹᱥᱤ ᱢᱮᱱᱟᱜ ᱵᱚ ᱯᱩᱱ ᱴᱚᱞᱟ, ᱚᱠᱟ ᱚᱠᱟ ᱞᱟᱹᱭ ᱵᱤᱱ ᱥᱮ? ᱦᱩᱭᱱᱟ ᱢᱤᱫᱴᱟᱝ ᱠᱚᱫᱩᱲᱦᱚᱸᱰᱟ, ᱵᱮᱜᱩᱱᱤᱭᱟᱹ ᱟᱨ ᱯᱩᱠᱷᱨᱤᱥᱟᱹᱭ, ᱡᱚᱢᱟᱲᱯᱩᱨ᱾ ᱯᱚᱱᱭᱟ ᱱᱟᱜ ᱢᱮᱱᱟᱜ ᱠᱚᱣᱟ᱾ ᱩᱱᱠᱩ ᱞᱟᱹᱜᱤᱫ ᱟᱵᱚ ᱡᱟᱦᱮᱨ ᱠᱚ ᱯᱟᱹᱪᱨᱤ ᱟᱠᱟᱫ ᱠᱚᱣᱟ ᱥᱮ ᱵᱟᱝ? ᱡᱟᱦᱮᱨ ᱢᱤᱫᱴᱟᱝ ᱵᱮᱜᱩᱱᱤᱭᱟᱹ ᱨᱮᱞᱤᱧ ᱯᱟᱹᱪᱨᱤ ᱟᱠᱟᱫ ᱠᱚᱣᱟ, ᱟᱫᱚ ᱚᱱᱠᱟ ᱚᱠᱟ ᱨᱮᱦᱚᱸ ᱵᱟᱝ ᱦᱩᱭ ᱟᱠᱟᱱᱟ᱾ ᱞᱟᱹᱭ ᱟᱠᱟᱫ ᱵᱤᱱᱟ ᱠᱚ ᱥᱮ ᱵᱟᱝ? ᱵᱟᱠᱚ ᱞᱟᱹᱭ ᱟᱠᱟᱫᱼᱟ᱾ ᱟᱨ ᱦᱚᱨ ᱠᱚᱵᱤᱱ ᱠᱚᱨᱟᱣ ᱟᱠᱟᱫ ᱠᱚᱣᱟ ᱥᱮ ᱵᱟᱝ? ᱦᱚᱸ, ᱦᱚᱨ ᱠᱚᱫᱚᱞᱤᱧ ᱠᱚᱨᱟᱣ ᱟᱠᱟᱫ ᱠᱚᱜᱮᱭᱟ᱾ ᱵᱤᱱ ᱵᱟᱲᱟᱭ ᱟᱠᱟᱫᱼᱟ ᱥᱮ ᱵᱟᱝ? ᱦᱚᱸ, ᱚᱞ ᱪᱤᱠᱤ ᱤᱱᱠᱟᱹ ᱱᱟᱥᱮ ᱱᱟᱥᱮ ᱞᱤᱧ ᱵᱟᱲᱟᱭ ᱟᱠᱟᱫᱼᱟ᱾ ᱚᱞ ᱪᱤᱠᱤ ᱥᱠᱩᱞ ᱠᱚ ᱵᱤᱱ ᱛᱮᱭᱟᱨ ᱟᱠᱟᱫ ᱠᱚᱣᱟ ᱥᱮ ᱵᱟᱝ? ᱵᱟᱝᱟ, ᱵᱟᱹᱞᱤᱧ ᱛᱮᱭᱟᱨ ᱟᱠᱟᱫ ᱠᱚᱣᱟ᱾ ᱪᱮᱫᱟᱜ ᱵᱟᱹᱵᱤᱱ ᱛᱮᱭᱟᱨ ᱟᱠᱟᱫ ᱠᱚᱣᱟ? ᱚᱱᱠᱟ ᱵᱟᱠᱚ ᱡᱚᱨᱩᱨᱤ ᱟᱠᱟᱫᱼᱟ ᱠᱚᱨᱟᱣ ᱞᱟᱹᱜᱤᱫ ᱪᱮᱫ ᱦᱚᱸ, ᱡᱳᱜᱟᱡᱳᱜᱽ ᱴᱟ ᱵᱟᱝ ᱦᱩᱭ ᱟᱠᱟᱱᱟ᱾ ᱚᱱᱟ ᱠᱷᱟᱹᱛᱤᱨ ᱵᱟᱹᱵᱤᱱ ᱛᱮᱭᱟᱨ ᱟᱠᱟᱫ᱾ ᱦᱳᱭ᱾ ᱟᱨ ᱛᱤᱱᱟᱹᱜ ᱥᱮᱨᱢᱟ ᱢᱮᱱᱟᱜ ᱵᱤᱱᱟ ᱯᱚᱫᱚᱵᱤ? ᱟᱹᱞᱤᱧᱟᱜ ᱱᱮᱥᱚᱜ ᱜᱮ ᱱᱚᱜᱼᱚᱭ ᱤᱨᱚᱜ ᱛᱮ ᱪᱟᱵᱟᱜᱼᱟ᱾ ᱤᱨᱚᱜ ᱛᱮ ᱪᱟᱵᱟᱜᱼᱟ᱾ ᱟᱹᱫᱤᱵᱟᱹᱥᱤ ᱢᱮᱫ ᱨᱮ ᱧᱮᱞ ᱧᱟᱢᱚᱜ ᱞᱮᱠᱟ ᱫᱚ ᱪᱮᱫ ᱦᱚᱸ ᱚᱱᱠᱟ ᱫᱚ ᱵᱟᱹᱪᱩᱜ ᱟᱠᱟᱫᱼᱟ᱾ ᱡᱷᱚᱛᱚᱣᱟᱜ ᱜᱮᱛᱚ ᱞᱤᱧ ᱠᱚᱨᱟᱣ ᱟᱠᱟᱫ ᱠᱚᱣᱟ, ᱠᱞᱟᱵᱽ ᱚᱲᱟᱜ ᱠᱚ, ᱟᱨ ᱱᱚᱝᱠᱟ ᱦᱚᱨ ᱠᱚ, ᱟᱨ ᱡᱷᱚᱛᱚᱣᱟᱜ ᱜᱮᱞᱤᱧ ᱮᱢ ᱟᱠᱟᱫ ᱠᱚᱣᱟ᱾ ᱟᱫᱚ ᱚᱱᱠᱟ ᱪᱮᱫ ᱦᱚᱸ ᱵᱟᱹᱪᱩᱜ ᱟᱹᱱᱤᱡ ᱠᱚᱨᱟᱣ ᱧᱮᱞ ᱞᱮᱠᱟ ᱫᱚ᱾ ᱵᱟᱹᱞᱤᱧ ᱠᱚᱨᱟᱣ ᱟᱠᱟᱫ ᱠᱚᱣᱟ᱾ ᱚᱱᱟ ᱢᱟ ᱵᱞᱚᱠ ᱛᱷᱨᱩ ᱛᱮᱞᱟᱝ ᱦᱤᱡᱩᱜ ᱠᱟᱱᱟ, ᱴᱟᱢᱟᱠ ᱛᱩᱢᱫᱟᱜ ᱪᱮᱫ ᱵᱟᱹᱵᱤᱱ ᱠᱚᱨᱟᱣ ᱟᱠᱟᱫ ᱠᱚᱣᱟ? ᱚᱱᱠᱟ ᱟᱹᱫᱤᱵᱟᱹᱥᱤ ᱦᱚᱲ ᱪᱮᱫ ᱦᱚᱸ ᱵᱟᱠᱚ ᱞᱟᱹᱭ ᱠᱟᱜᱼᱟ᱾ ᱱᱚᱛᱮ ᱢᱟ ᱠᱟᱹᱴᱤᱡ ᱢᱮᱥᱟ ᱠᱟᱛᱮ ᱜᱮᱠᱚ ᱛᱟᱦᱮᱸ ᱠᱚᱜᱼᱟ᱾ ᱴᱟᱢᱟᱠ ᱛᱩᱢᱫᱟᱜ ᱡᱟᱦᱟᱸ ᱛᱤᱥ ᱡᱟᱦᱟᱱᱟᱜ ᱦᱩᱭᱱᱟ, ᱵᱟᱦᱨᱮ ᱠᱷᱚᱱ ᱜᱮ ᱵᱷᱟᱲᱟ ᱠᱟᱛᱮ ᱠᱚ ᱟᱹᱜᱩᱭᱟ᱾ ᱚᱱᱠᱟ ᱪᱮᱫ ᱦᱚᱸ ᱵᱟᱠᱚ ᱞᱟᱹᱭ ᱠᱟᱜᱼᱟ, ᱚᱱᱟᱛᱮ ᱵᱟᱹᱞᱤᱧ ᱠᱚᱨᱟᱣ ᱟᱠᱟᱫ ᱠᱚᱣᱟ᱾ ᱵᱟᱝ, ᱟᱫᱚ ᱟᱹᱵᱤᱱ ᱟᱹᱫᱤᱵᱟᱹᱥᱤ ᱠᱟᱱᱟ ᱵᱤᱱ ᱥᱮ, ᱟᱹᱫᱤᱵᱟᱹᱥᱤ ᱨᱮ ᱱᱚᱣᱟ ᱠᱚ ᱦᱤᱡᱩᱜ ᱠᱟᱱᱟ, ᱟᱹᱵᱤᱱ ᱵᱟᱹᱵᱤᱱ ᱞᱟᱹᱭᱟᱣ ᱠᱟᱱᱟ, ᱱᱚᱣᱟ ᱢᱟ ᱢᱮᱱᱟᱜ ᱢᱟ ᱚᱞ ᱠᱟᱛᱮ ᱮᱢ ᱯᱮ ᱤᱧ ᱴᱷᱮᱱ᱾ ᱞᱟᱹᱭ ᱟᱠᱟᱫ ᱠᱚᱜᱮᱭᱟᱞᱤᱧ, ᱞᱟᱹᱭ ᱠᱟᱛᱮ ᱨᱮᱦᱚᱸ ᱩᱱᱠᱩ ᱵᱟᱠᱚ ᱟᱸᱡᱚᱢ ᱟᱠᱟᱫᱼᱟ᱾ ᱵᱮᱥ ᱠᱷᱟᱨᱟᱯ ᱫᱚ ᱚᱱᱠᱟ ᱫᱚ ᱪᱮᱫ ᱦᱚᱸ ᱵᱟᱹᱞᱤᱧ ᱚᱱᱩᱵᱷᱚᱵ ᱟᱠᱟᱫᱼᱟ ᱡᱮ ᱵᱮᱥ ᱜᱮ ᱦᱚᱲ ᱠᱚᱞᱤᱧ ᱠᱟᱹᱢᱤ ᱫᱟᱲᱮ ᱟᱠᱟᱫ ᱠᱚ ᱛᱮᱫᱚ ᱵᱮᱥ ᱜᱮᱞᱤᱧ ᱵᱩᱡᱷᱟᱹᱣᱮᱫᱼᱟ, ᱠᱷᱟᱨᱟᱯ ᱫᱚ ᱚᱱᱠᱟ ᱫᱚ ᱪᱮᱫ ᱦᱚᱸ ᱵᱟᱹᱞᱤᱧ ᱵᱩᱡᱷᱟᱹᱣ ᱟᱠᱟᱫᱼᱟ᱾ ᱟᱨ ᱦᱤᱡᱩᱜ ᱠᱟᱱ ᱤᱞᱮᱠᱥᱚᱱ ᱨᱮ ᱵᱤᱱ ᱛᱤᱸᱜᱩᱱᱟ ᱥᱮ ᱵᱟᱵᱤᱱ ᱛᱤᱸᱜᱩᱱᱟ? ᱦᱮᱸ, ᱠᱩᱴᱟᱹᱭ ᱟᱞᱜᱟ ᱟᱠᱟᱫᱼᱟ, ᱵᱟᱹᱞᱤᱧ ᱛᱤᱸᱜᱩᱱᱟ᱾ ᱡᱩᱫᱤ ᱠᱩᱴᱟᱹ ᱤᱫᱤᱭᱟ ᱮᱱᱠᱷᱟᱱ ᱮᱥᱴᱤ ᱪᱮᱫ ᱵᱤᱱ ᱪᱤᱠᱟᱹᱭᱟ? ᱛᱟᱦᱚᱞᱮ ᱫᱚᱞᱤᱧ ᱛᱤᱸᱜᱩᱱᱟ᱾ ᱵᱷᱤᱛᱤᱨ ᱱᱩᱠᱩ ᱟᱹᱫᱤᱵᱟᱹᱥᱤ ᱞᱟᱹᱜᱤᱫ ᱟᱨ ᱪᱮᱫ ᱠᱚᱵᱤᱱ ᱠᱚᱨᱟᱣ ᱫᱟᱲᱮᱭᱟᱜᱼᱟ, ᱞᱟᱹᱭ ᱵᱤᱱ? ᱟᱠᱚ ᱡᱩᱫᱤ ᱦᱮᱡ ᱠᱟᱛᱮ ᱠᱤᱪᱷᱩ ᱠᱚ ᱚᱵᱷᱤᱡᱳᱜᱟ, ᱢᱮᱱᱠᱷᱟᱱ ᱪᱮᱫ ᱠᱚ ᱫᱚᱨᱠᱟᱨᱚᱜ ᱠᱟᱱᱟ, ᱠᱚᱨᱟᱣ ᱫᱟᱲᱮᱭᱟᱠᱚᱣᱟᱞᱤᱧ᱾ ᱟᱫᱚ ᱱᱚᱣᱟ ᱡᱮ ᱯᱚᱱᱭᱟ ᱟᱹᱫᱤᱵᱟᱹᱥᱤ ᱴᱚᱞᱟ ᱢᱮᱱᱟᱜᱼᱟ, ᱡᱷᱚᱛᱚ ᱴᱚᱞᱟ ᱨᱮᱜᱮ ᱡᱟᱦᱮᱨ ᱢᱮᱱᱟᱜᱼᱟ ᱥᱮ ᱵᱟᱝ? ᱡᱟᱦᱮᱨ ᱡᱷᱚᱛᱚ ᱴᱚᱞᱟ ᱨᱮ ᱵᱟᱹᱪᱩᱜ ᱟᱹᱱᱤᱡ᱾ ᱚᱠᱟ ᱚᱠᱟ ᱴᱚᱞᱟ ᱨᱮ ᱵᱟᱹᱪᱩᱜᱼᱟ? ᱡᱟᱢᱟᱞᱯᱩᱨ ᱨᱮ ᱵᱟᱹᱪᱩᱜ ᱟᱹᱱᱤᱡ, ᱯᱩᱠᱷᱨᱤ ᱥᱟᱹᱭ ᱨᱮ ᱵᱟᱹᱪᱩᱜ ᱟᱹᱱᱤᱡ᱾ ᱯᱩᱠᱷᱨᱤ ᱥᱟᱹᱭ ᱫᱚ ᱱᱚᱜᱼᱚᱭ ᱡᱮ ᱟᱵᱚ ᱢᱟᱹᱪᱷᱤ ᱚᱠᱟ ᱵᱚᱱ ᱢᱮᱛᱟᱜ ᱠᱟᱱᱟ, ᱚᱸᱰᱮ ᱦᱚᱸ ᱵᱟᱹᱪᱩᱜᱼᱟ᱾ ᱚᱸᱰᱮ ᱵᱟᱹᱪᱩᱜ ᱟᱠᱟᱫᱼᱟ᱾ ᱟᱨ ᱪᱮᱫ ᱠᱷᱟᱹᱛᱤᱨ ᱵᱟᱹᱱᱩᱜ ᱠᱚᱣᱟ, ᱚᱱᱟ ᱠᱩᱠᱞᱤ ᱛᱤᱥ ᱵᱤᱱ ᱫᱚᱦᱚ ᱞᱮᱫᱼᱟ ᱠᱤ? ᱩᱱᱠᱩ ᱠᱩᱠᱞᱤ ᱫᱚᱞᱤᱧ ᱫᱚᱦᱚ ᱞᱮᱫ ᱜᱮᱭᱟ, ᱟᱠᱚ ᱠᱚ ᱢᱮᱱ ᱠᱮᱜᱼᱟ ᱡᱮ ᱚᱱᱠᱟ ᱟᱞᱮ ᱱᱚᱝᱠᱟ ᱥᱟᱱᱛᱟᱲᱤ ᱮᱠᱡᱩᱴ ᱵᱟᱹᱱᱩᱜ ᱟᱠᱟᱫ ᱞᱮᱭᱟ, ᱚᱱᱟ ᱠᱷᱟᱹᱛᱤᱨ ᱛᱮ ᱟᱞᱮ ᱱᱚᱝᱠᱟ ᱵᱟᱞᱮ ᱫᱚᱦᱚ ᱫᱟᱲᱮᱭᱟᱜ ᱠᱟᱱᱟ᱾ ᱟᱫᱚ ᱱᱚᱣᱟ ᱱᱟᱦᱟᱜ ᱢᱮᱱᱟᱜᱼᱟ, ᱠᱚᱫᱩᱱᱟᱰᱟ ᱨᱮᱦᱚᱸ ᱡᱟᱦᱮᱨ ᱢᱟ ᱚᱱᱟ ᱵᱟᱹᱪᱩᱜ ᱟᱹᱱᱤᱡ, ᱵᱟᱲᱟᱭᱟᱵᱤᱱ ᱥᱮ ᱵᱟᱝ? ᱵᱟᱲᱟᱭ ᱜᱮᱭᱟᱞᱤᱧ ᱵᱟᱲᱟᱭ ᱫᱚ᱾ ᱵᱟᱲᱟᱭ ᱜᱮᱭᱟᱵᱤᱱ, ᱚᱸᱰᱮ ᱵᱤᱱ ᱞᱟᱹᱭ ᱟᱠᱟᱫ ᱠᱚᱣᱟ ᱡᱟᱦᱮᱨ ᱪᱮᱫ ᱵᱟᱹᱱᱩᱜ ᱛᱟᱯᱮᱭᱟ? ᱦᱳᱭ, ᱚᱸᱰᱮ ᱟᱠᱚ ᱜᱮᱠᱚ ᱢᱮᱱᱮᱫ ᱛᱟᱦᱮᱸᱫ ᱢᱤᱫ ᱡᱚᱠᱷᱟ ᱡᱮ ᱟᱞᱮ ᱢᱤᱫᱴᱮᱱ ᱞᱮ ᱚᱞ ᱠᱟᱛᱮ ᱞᱮ ᱮᱢᱚᱜᱚᱜᱼᱟ, ᱟᱞᱮ ᱢᱤᱫᱴᱮᱱ ᱡᱟᱦᱮᱨ ᱞᱮᱠᱟᱛᱮ ᱢᱤᱫᱴᱮᱱ ᱮᱢᱟ ᱞᱮ ᱵᱮᱱ᱾ ᱟᱫᱚ ᱦᱚᱸ ᱛᱚᱵᱮ ᱮᱢ ᱞᱮᱯᱮ᱾ ᱟᱨ ᱵᱟᱠᱚ ᱮᱢ ᱟᱠᱟᱫᱼᱟ ᱱᱤᱛ ᱦᱟᱹᱵᱤᱡ᱾ ᱚᱱᱟ ᱟᱵᱚ ᱫᱷᱚᱨᱚ ᱡᱮ ᱚᱱᱟᱵᱟᱫᱤ ᱡᱟᱭᱜᱟ ᱡᱩᱫᱤ ᱟᱵᱚᱱ ᱜᱷᱮᱨᱟᱣ ᱠᱟᱛᱮ ᱡᱟᱦᱮᱨ ᱵᱚᱱ ᱛᱮᱭᱟᱨ ᱫᱟᱲᱮᱭᱟᱜᱼᱟ, ᱛᱤᱱᱟᱹᱜ ᱵᱮᱥᱚᱜᱼᱟ ᱥᱮ ᱠᱷᱟᱨᱟᱯᱚᱜᱼᱟ? ᱵᱮᱥᱚᱜ ᱜᱮᱭᱟ᱾ ᱵᱮᱥᱚᱜ ᱜᱮᱭᱟ᱾ ᱚᱱᱟ ᱜᱮ ᱱᱟᱦᱟᱜ᱾ ᱟᱹᱵᱤᱱ ᱢᱮᱱᱟᱜ ᱛᱟᱹᱵᱤᱱᱟ, ᱚᱱᱟ ᱵᱮᱥ ᱪᱮᱫ ᱵᱤᱱ ᱪᱤᱱᱛᱟᱹᱭᱮᱫᱟ? ᱱᱚᱣᱟ ᱢᱟᱧ ᱠᱚᱨᱟᱣ ᱦᱚᱴᱚ ᱠᱟᱜᱼᱟ, ᱟᱨ ᱯᱮ ᱪᱤᱱᱛᱟᱹ ᱢᱮᱱᱟᱜᱼᱟ? ᱯᱚᱧᱪᱟᱭᱮᱛ ᱞᱟᱹᱜᱤᱫ ᱢᱟ ᱚᱱᱠᱟ ᱢᱟ ᱪᱮᱫ ᱦᱚᱸ ᱵᱟᱹᱞᱤᱧ ᱪᱤᱱᱛᱟᱹ ᱟᱠᱟᱫᱼᱟ᱾ ᱟᱹᱞᱤᱧᱟᱜ ᱩᱭᱦᱟᱹᱨ ᱛᱤᱭᱳᱜ ᱛᱮᱢᱟ ᱪᱮᱫ ᱦᱚᱸ ᱚᱱᱠᱟ ᱚᱵᱷᱟᱵᱽ ᱫᱚ ᱵᱟᱹᱪᱩᱜ ᱟᱠᱟᱫᱼᱟ᱾ ᱚᱵᱷᱟᱵᱽ ᱫᱚ ᱢᱮᱱᱟᱜ ᱜᱮᱭᱟ, ᱵᱟᱠᱚ ᱥᱟᱢᱱᱟ ᱵᱟᱠᱚ ᱥᱟᱢᱱᱟ, ᱚᱵᱷᱟᱵᱽ ᱫᱚ ᱢᱮᱱᱟᱜ ᱜᱮᱭᱟ, ᱵᱟᱠᱚ ᱥᱟᱢᱱᱟ ᱟᱠᱟᱫᱼᱟ᱾ ᱛᱚ ᱚᱱᱟᱛᱮ ᱟᱹᱞᱤᱧ ᱪᱤᱱᱛᱟᱹ ᱫᱷᱟᱨᱟ ᱪᱮᱫ ᱦᱚᱸ ᱵᱟᱹᱞᱤᱧ ᱦᱟᱛᱟᱣ ᱟᱠᱟᱫᱼᱟ᱾ ᱵᱟᱹᱵᱤᱱ ᱚᱞ ᱟᱠᱟᱫ ᱵᱤᱱ? ᱚᱯᱷᱤᱥ ᱢᱟᱲᱟᱝ ᱨᱮ ᱚᱞ ᱪᱤᱠᱤ ᱚᱱᱠᱟ ᱟᱹᱞᱤᱧ ᱵᱟᱹᱞᱤᱧ ᱵᱟᱲᱟᱭ ᱫᱟᱲᱮᱭᱟᱜ ᱛᱟᱦᱮᱸᱫ, ᱢᱟᱥᱴᱚᱨ ᱠᱚ ᱪᱮᱫ ᱞᱮᱠᱟ ᱢᱮᱱᱟᱜ ᱟᱠᱟᱫ ᱠᱚᱣᱟ ᱥᱮ ᱱᱚᱣᱟ ᱥᱩᱨ ᱥᱟᱺᱜᱤᱧ ᱠᱚᱨᱮ ᱵᱟᱹᱱᱩᱜ ᱟᱠᱟᱫ ᱠᱚᱣᱟ, ᱚᱱᱟᱛᱮ ᱵᱟᱹᱞᱤᱧ ᱚᱞ ᱟᱠᱟᱫᱼᱟ᱾ ᱜᱚᱴᱟ ᱜᱮᱠᱚ ᱚᱞᱮᱜᱼᱟ ᱚᱯᱷᱤᱥ ᱠᱚᱨᱮ, ᱚᱯᱷᱤᱥ ᱢᱟᱲᱟᱝ ᱨᱮ ᱚᱞ ᱪᱤᱠᱤ ᱢᱟ ᱚᱥᱴᱚᱢ ᱚᱱᱩᱪᱷᱮᱫ ᱨᱮ᱾ ᱵᱟᱝᱟ, ᱵᱟᱹᱞᱤᱧ ᱵᱟᱲᱟᱭ ᱞᱮᱫ ᱛᱟᱦᱮᱸᱫ᱾ ᱟᱹᱵᱤᱱ ᱞᱟᱹᱭ ᱵᱤᱱ᱾ ᱟᱨ ᱩᱱᱟᱹᱜ ᱫᱤᱱ ᱵᱷᱤᱛᱤᱨ ᱨᱮ ᱚᱞᱟᱞᱤᱧ᱾ ᱵᱟᱹᱵᱤᱱ ᱚᱞ ᱠᱷᱟᱱ ᱪᱮᱫ ᱟᱞᱮ ᱮᱠᱥᱚᱱ ᱞᱮ ᱦᱟᱛᱟᱣ ᱞᱟᱹᱜᱤᱫ? ᱵᱟᱝᱟ, ᱮᱠᱥᱚᱱ ᱫᱚ ᱪᱮᱫ ᱵᱟᱝᱟ, ᱚᱞᱟᱞᱤᱧ, ᱟᱹᱞᱤᱧ ᱢᱟᱞᱤᱧ ᱚᱞᱟ᱾ ᱛᱤᱱᱟᱹᱜ ᱫᱤᱱ ᱵᱷᱤᱛᱨᱤ ᱵᱤᱱ ᱚᱞᱟ ᱞᱟᱹᱭ ᱵᱤᱱ? ᱛᱤᱱᱟᱹᱜ ᱫᱤᱱ ᱢᱟᱱᱮ, ᱱᱚᱜᱼᱚᱭ ᱫᱩᱨᱜᱟᱹ ᱯᱩᱡᱟᱹ ᱵᱷᱤᱛᱨᱤ ᱨᱮᱜᱮᱞᱤᱧ ᱚᱞᱟ᱾ ᱟᱹᱰᱤ ᱟᱹᱰᱤ ᱥᱟᱨᱦᱟᱣ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾